ᱡᱚᱦᱟᱨ ᱜᱚᱸᱥᱟᱭ᱾ ᱢᱟᱱᱚᱛ ᱥᱟᱞᱟᱜ ᱟᱯᱱᱟᱨ ᱡᱟᱱᱟᱢ ᱠᱷᱚᱱ ᱞᱟᱹᱴᱩ ᱠᱚᱫᱚ ᱡᱚᱦᱟᱨ ᱪᱟᱸᱫᱚ ᱵᱚᱸᱜᱟ, ᱟᱨ ᱟᱯᱱᱟᱨ ᱡᱟᱱᱟᱢ ᱠᱷᱚᱱ ᱠᱟᱹᱴᱤᱡ ᱠᱚᱫᱚ ᱡᱚᱦᱟᱨ ᱢᱟᱨᱟᱝ ᱵᱷᱟᱭ᱾ ᱜᱚᱜᱚ ᱠᱚᱦᱚᱸ ᱟᱯᱱᱟᱨ ᱡᱟᱱᱟᱢ ᱠᱷᱚᱱ ᱞᱟᱹᱴᱩ ᱠᱚᱫᱚ ᱡᱚᱦᱟᱨ ᱪᱟᱸᱫᱚ ᱵᱚᱸᱜᱟ, ᱟᱨ ᱟᱯᱱᱟᱨ ᱡᱟᱱᱟᱢ ᱠᱷᱚᱱ ᱠᱟᱹᱴᱤᱡ ᱠᱚᱫᱚ ᱡᱚᱦᱟᱨ ᱡᱟᱦᱮᱨ ᱵᱚᱸᱜᱟ᱾ ᱥᱟᱱᱟᱢ ᱠᱚᱜᱮ ᱤᱧ ᱥᱮᱫ ᱠᱷᱚᱱ ᱢᱟᱱᱚᱛ ᱡᱚᱦᱟᱨ᱾ ᱤᱧ ᱢᱤᱫᱴᱟᱝ ᱤᱧ ᱚᱞᱟᱜ ᱜᱮ ᱚᱱᱚᱬᱦᱮᱧ ᱟᱸᱡᱚᱢ ᱟᱵᱚᱱᱟ᱾ ᱟᱨ ᱚᱱᱟ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱱᱟᱣᱟ ᱪᱟᱸᱫᱚ᱾ ᱚᱱᱟ ᱫᱚᱧ ᱚᱞ ᱟᱠᱟᱫᱟ 3/8/2017 ᱞᱚᱠᱠᱷᱤᱵᱟᱨ ᱧᱤᱫᱟᱹ᱾ ᱟᱫᱚ ᱱᱚᱣᱟ ᱚᱱᱚᱬᱦᱮ ᱛᱟᱞᱟᱨᱮ ᱡᱩᱫᱤ ᱵᱷᱩᱞ ᱛᱨᱩᱴᱤ ᱛᱟᱦᱮᱱ ᱠᱷᱟᱱ, ᱥᱟᱱᱟᱢ ᱢᱟᱱᱚᱛᱟᱱ ᱠᱚᱴᱷᱮᱱ ᱤᱧ ᱫᱚ ᱤᱠᱟᱹᱧ ᱠᱷᱚᱡᱚᱜ ᱠᱟᱱᱟ᱾ ᱟᱫᱚ ᱢᱟ ᱚᱱᱟ ᱱᱟᱣᱟ ᱪᱟᱸᱫᱚ ᱜᱮ ᱵᱚᱱ ᱟᱸᱡᱚᱢ ᱞᱮᱜᱮ᱾ ᱱᱟᱣᱟ ᱪᱟᱸᱫᱚ, ᱢᱚᱱ ᱢᱮᱱᱟᱜ ᱛᱟᱢ ᱛᱮ ᱫᱷᱚᱱᱮᱢ ᱩᱭᱦᱟᱹᱨ ᱮᱫᱟ, ᱫᱷᱚᱱ ᱢᱮᱱᱟᱜ ᱛᱟᱢ ᱛᱮ ᱢᱚᱱᱮᱢ ᱯᱩᱨᱟᱹᱣ ᱮᱫᱟ᱾ ᱫᱷᱚᱱ ᱵᱮᱜᱚᱨ ᱵᱟᱹᱱᱩᱜ ᱫᱟᱲᱮ ᱡᱤᱭᱚᱱ ᱰᱟᱦᱟᱨ ᱨᱮ, ᱫᱚᱥᱟᱨ ᱪᱟᱸᱫᱚ ᱟᱢ ᱥᱟᱶᱨᱮ ᱩᱱᱤ ᱫᱚᱭ ᱴᱟᱠᱟ ᱠᱟᱱᱟ ᱨᱮ᱾ ᱥᱮᱨᱢᱟ ᱯᱩᱨᱤ ᱪᱟᱸᱫᱚ ᱫᱚ ᱵᱟᱭ ᱥᱟᱵᱚᱜᱼᱟ, ᱡᱤᱭᱚᱱ ᱯᱩᱨᱤ ᱪᱟᱸᱫᱚ ᱫᱚ ᱴᱟᱠᱟᱭ ᱦᱩᱭᱩᱜᱼᱟ᱾